ᱜᱟᱛᱮ ᱠᱚ, ᱢᱤᱫᱴᱮᱱ ᱵᱷᱤᱰᱤᱭᱳ ᱠᱞᱤᱯ ᱯᱮ ᱧᱮᱞ ᱠᱮᱜᱼᱟ, ᱡᱟᱦᱟᱸ ᱨᱮᱫᱚ ᱦᱟᱸᱜ ᱢᱤᱫᱴᱮᱱ ᱟᱭᱳ ᱦᱚᱲ ᱢᱤᱫᱴᱮᱱ ᱵᱟᱵᱟ ᱦᱚᱲᱮ ᱜᱚᱜ ᱟᱠᱟᱫᱮᱭᱟᱭ, ᱜᱷᱚᱲᱟᱣ ᱟᱠᱟᱫᱮᱭᱟᱭ, ᱟᱨ ᱩᱱᱠᱤᱱ ᱠᱤᱱ ᱮᱱᱮᱡ ᱠᱟᱱᱟ, ᱫᱚᱱᱮᱜᱼᱟ ᱠᱤᱱ, ᱰᱤᱡᱮ ᱨᱮᱠᱤᱱ ᱫᱚᱱᱮᱜᱼᱟ᱾ ᱛᱚ ᱜᱟᱛᱮ ᱠᱚ, ᱤᱧ ᱫᱚ ᱦᱟᱸᱜ ᱱᱚᱣᱟ ᱫᱚ ᱵᱟᱹᱧ ᱯᱨᱩᱵᱷ ᱮᱜᱼᱟ ᱡᱮ ᱱᱚᱣᱟ ᱫᱚ ᱥᱟᱱᱛᱟᱞ ᱠᱚᱣᱟᱜ ᱠᱟᱱ ᱜᱮᱭᱟ, ᱢᱮᱱᱠᱷᱟᱱ ᱡᱟᱦᱟᱸ ᱚᱱᱟ ᱥᱮᱨᱮᱧ ᱚᱸᱰᱮ ᱠᱚ ᱪᱟᱹᱞᱩᱭᱮᱜᱼᱟ, ᱡᱟᱦᱟᱸ ᱦᱟᱸᱜ ᱵᱩᱡᱩᱜ ᱠᱟᱱᱟ ᱯᱟᱞᱮ ᱚᱱᱟ ᱚᱨᱤᱡᱤᱱᱟᱞ ᱥᱮᱨᱮᱧ ᱠᱟᱱ ᱜᱮᱭᱟ, ᱡᱟᱦᱟᱸ ᱩᱱ ᱜᱷᱟᱹᱲᱤᱡ ᱠᱚ ᱪᱟᱹᱞᱩ ᱟᱠᱟᱜᱼᱟ, ᱚᱱᱟ ᱠᱟᱱ ᱜᱮᱭᱟ᱾ ᱦᱩᱭ ᱫᱟᱲᱮᱭᱟᱜᱼᱟ, ᱱᱚᱣᱟ ᱱᱚᱝᱠᱟ ᱦᱚᱸ ᱦᱩᱭ ᱫᱟᱲᱮᱭᱟᱜᱼᱟ ᱡᱮ ᱡᱟᱦᱟᱸ ᱚᱸᱰᱮ ᱚᱨᱤᱡᱤᱱᱟᱞ ᱥᱮᱨᱮᱧ ᱚᱸᱰᱮ ᱠᱚ ᱪᱟᱹᱞᱩᱭᱮᱫ ᱛᱟᱦᱮᱱᱟ ᱰᱤᱡᱮ ᱨᱮ, ᱚᱱᱟ ᱡᱟᱦᱟᱸ ᱮᱰᱤᱴ ᱠᱟᱛᱮ ᱵᱚᱫᱚᱞ ᱦᱚᱸᱠᱚ ᱵᱚᱫᱚᱞ ᱟᱠᱟᱫᱼᱟ, ᱮᱴᱟᱜ ᱥᱮᱨᱮᱧ ᱯᱟᱞᱮ ᱚᱱᱟ ᱨᱮᱠᱚ ᱟᱫᱮᱨ ᱟᱠᱟᱫᱼᱟ ᱚᱱᱟ ᱵᱷᱤᱰᱤᱭᱳ ᱨᱮ᱾ ᱢᱮᱱᱠᱷᱟᱱ ᱤᱧ ᱫᱚ ᱱᱚᱝᱠᱟᱧ ᱟᱱᱫᱟᱡᱮᱜᱼᱟ ᱡᱮ ᱚᱱᱟ ᱫᱚ ᱦᱟᱸᱜ ᱚᱨᱤᱡᱤᱱᱟᱞ ᱥᱮᱨᱮᱧ ᱠᱟᱱ ᱜᱮᱭᱟ ᱟᱨ ᱚᱱᱟ ᱫᱚ ᱥᱟᱱᱛᱟᱞᱤ ᱥᱮᱨᱮᱧ ᱠᱟᱱᱟ᱾ ᱛᱚ ᱚᱱᱟᱛᱮ ᱱᱚᱝᱠᱟ ᱵᱩᱡᱷᱟᱹᱜ ᱠᱟᱱᱟ ᱡᱮ ᱚᱱᱟ ᱫᱚ ᱥᱟᱱᱛᱟᱞ ᱠᱚᱣᱟᱜ ᱜᱮ ᱵᱟᱯᱞᱟ ᱛᱟᱦᱮᱸ ᱠᱟᱱᱟ ᱟᱨ ᱥᱟᱱᱛᱟᱞ ᱠᱚᱜᱮ ᱚᱸᱰᱮ ᱰᱤᱡᱮ ᱠᱚ ᱟᱹᱜᱩ ᱟᱠᱟᱫ ᱛᱟᱦᱮᱱᱟ ᱟᱨ ᱚᱸᱰᱮ ᱠᱚ ᱮᱱᱮᱡ ᱠᱟᱱ ᱛᱟᱦᱮᱱᱟ᱾ ᱟᱨ ᱤᱱᱠᱟ ᱮᱱᱮᱡ, ᱢᱟᱥᱮ ᱧᱮᱞ ᱯᱮ ᱚᱠᱟ ᱞᱮᱠᱟ ᱠᱚ ᱮᱱᱮᱡ ᱠᱟᱱᱟ᱾ ᱢᱟᱱᱮ ᱱᱚᱣᱟ ᱫᱚ ᱥᱮᱫᱟᱭ ᱧᱚᱜ ᱫᱚ ᱱᱚᱝᱠᱟ ᱠᱚ ᱢᱮᱛᱟᱜ ᱠᱟᱱ ᱛᱟᱦᱮᱸᱫ ᱯᱷᱩᱦᱟᱹᱲ ᱮᱱᱮᱡ, ᱯᱷᱩᱦᱟᱹᱲ ᱱᱤᱨᱤᱛ᱾ ᱢᱟᱱᱮ ᱱᱚᱣᱟ ᱨᱮᱱᱟᱜ ᱫᱚ ᱡᱟᱦᱟᱱ ᱥᱴᱮᱯ ᱜᱮ ᱵᱟᱹᱱᱩᱜᱼᱟ, ᱢᱟᱱᱮ ᱟᱹᱣᱲᱤ ᱜᱮ ᱦᱟᱱᱛᱮ ᱱᱟᱛᱮ᱾ ᱟᱨᱦᱚᱸ ᱚᱱᱠᱟ ᱢᱟᱠᱚ ᱮᱱᱮᱡ ᱠᱟᱱ ᱛᱟᱦᱮᱱ ᱜᱮ, ᱟᱹᱰᱤ ᱜᱟᱱ ᱴᱷᱮᱱ ᱤᱧ ᱧᱮᱞ ᱵᱟᱲᱟ ᱟᱠᱟᱫ ᱜᱮᱭᱟ ᱡᱮ ᱮᱱᱮᱡ ᱠᱟᱱᱟ ᱠᱚ ᱠᱚᱲᱟ ᱦᱚᱲ ᱠᱚ, ᱫᱚᱢᱮ ᱛᱤ ᱪᱚᱴ ᱥᱮᱫ ᱨᱟᱠᱟᱵ ᱠᱟᱛᱮ ᱠᱚ ᱫᱚᱱ ᱵᱟᱲᱟᱭᱮᱫᱼᱟ ᱠᱚ, ᱦᱟᱱᱛᱮ ᱱᱟᱛᱮ ᱡᱟᱦᱟᱸ ᱥᱮᱫ ᱜᱮ ᱦᱤᱞᱟᱹᱜ ᱥᱟᱱᱟ ᱠᱮᱫᱮᱭᱟ ᱚᱱᱛᱮ ᱜᱮ ᱦᱤᱞᱟᱹᱜ ᱠᱟᱱᱟᱭ᱾ ᱢᱮᱱᱠᱷᱟᱱ ᱱᱚᱣᱟ ᱢᱟᱪᱚ ᱟᱨᱦᱚᱸ ᱟᱹᱰᱤ ᱡᱩᱫᱟᱹ ᱜᱮ, ᱵᱚᱞᱮ ᱱᱚᱝᱠᱟ ᱫᱚ ᱡᱟᱹᱱᱤᱡ ᱚᱠᱟ ᱨᱮᱜᱮ ᱵᱟᱠᱚ ᱮᱱᱮᱡ ᱠᱟᱱᱟ᱾ ᱛᱚ ᱤᱧ ᱱᱚᱣᱟ ᱧᱮᱞ ᱠᱟᱛᱮ ᱤᱧ ᱢᱮᱱ ᱠᱮᱜᱼᱟ ᱡᱮ ᱱᱚᱣᱟ ᱫᱚ ᱡᱮ ᱟᱪᱪᱷᱟ ᱱᱚᱝᱠᱟ ᱫᱚ ᱡᱟᱦᱟᱸ ᱠᱚᱨᱮ ᱠᱚ ᱮᱱᱮᱡ ᱟᱠᱟᱱᱟ ᱥᱮ ᱪᱮᱫ, ᱚᱱᱠᱟ ᱯᱟᱞᱮ ᱡᱟᱦᱟᱸ ᱨᱮ ᱧᱮᱞ ᱠᱟᱛᱮ ᱠᱚ ᱪᱮᱫ ᱟᱠᱟᱫᱼᱟ᱾ ᱛᱚ ᱟᱹᱰᱤ ᱜᱟᱱᱤᱧ ᱜᱷᱟᱱᱴᱟ ᱵᱟᱲᱟ ᱠᱮᱜᱼᱟᱹᱧ ᱤᱭᱩᱴᱤᱭᱩᱵᱽ ᱨᱮ ᱡᱮ ᱵᱷᱳᱡᱽᱯᱩᱨᱤ ᱮᱱᱮᱡ ᱥᱮ ᱦᱚᱞᱤᱣᱩᱰ ᱵᱚᱞᱤᱣᱩᱰ ᱨᱮᱱᱟᱜ, ᱟᱨ ᱥᱟᱱᱛᱟᱞᱤ ᱢᱟᱧ ᱧᱮᱞ ᱠᱮᱫ ᱜᱮ, ᱵᱟᱝᱞᱟ ᱠᱚᱧ ᱧᱮᱞ ᱠᱮᱫ ᱜᱮ, ᱢᱮᱱᱠᱷᱟᱱ ᱚᱠᱟ ᱨᱮᱜᱮ ᱱᱚᱝᱠᱟ ᱮᱱᱮᱡ ᱫᱚ ᱵᱟᱹᱧ ᱧᱮᱞᱮᱜᱼᱟ᱾ ᱵᱟᱝ ᱫᱚ ᱵᱚᱞᱤᱣᱩᱰ ᱨᱮ ᱵᱟᱝ ᱢᱮᱱᱟᱜᱼᱟ, ᱵᱟᱝ ᱫᱚ ᱦᱚᱞᱤᱣᱩᱰ ᱨᱮ ᱢᱮᱱᱟᱜᱼᱟ, ᱵᱟᱝ ᱫᱚ ᱟᱨᱦᱚᱸ ᱵᱟᱝᱞᱟ ᱯᱷᱤᱞᱢ ᱤᱱᱰᱟᱥᱴᱨᱤ ᱨᱮ ᱢᱮᱱᱟᱜᱼᱟ, ᱚᱱᱠᱟ ᱚᱠᱟ ᱨᱮᱜᱮ ᱱᱚᱝᱠᱟ ᱫᱚ ᱵᱟᱹᱱᱩᱜᱼᱟ ᱡᱮ ᱱᱚᱝᱠᱟ ᱦᱟᱸᱜ ᱠᱚ ᱮᱱᱮᱡ ᱠᱟᱱᱟ᱾ ᱛᱚ ᱟᱯᱮ ᱦᱩᱫᱤᱥ ᱛᱟᱵᱚᱱ ᱯᱮ ᱡᱮ ᱟᱵᱚ ᱚᱠᱟ ᱫᱷᱟᱹᱵᱤᱡ ᱵᱚᱱ ᱥᱮᱴᱮᱨᱮᱱᱟ, ᱢᱟᱱᱮ ᱪᱮᱫ ᱜᱮ ᱵᱟᱵᱚᱱ ᱦᱩᱫᱤᱥᱮᱜᱼᱟ ᱡᱮ ᱟᱵᱚᱣᱟᱜ ᱡᱟᱦᱟᱸ ᱢᱟᱱ ᱤᱡᱽᱡᱚᱛ, ᱚᱱᱟ ᱠᱚ ᱪᱮᱫ ᱜᱮ ᱵᱟᱵᱚᱱ ᱦᱩᱫᱤᱥᱮᱜᱼᱟ ᱡᱮ ᱟᱵᱚᱣᱟᱜ ᱚᱠᱟ ᱞᱮᱠᱟ ᱟᱵᱚᱣᱟᱜ ᱡᱟᱦᱟᱸ ᱢᱟᱱ ᱥᱚᱱᱢᱟᱱ ᱠᱟᱱᱟ ᱚᱱᱟ ᱞᱟᱛᱟᱨ ᱤᱫᱤᱜ ᱠᱟᱱ ᱛᱟᱵᱚᱱᱟ, ᱚᱱᱟ ᱵᱟᱵᱚᱱ ᱦᱩᱫᱤᱥᱮᱜᱼᱟ᱾ ᱟᱨ ᱚᱱᱟ ᱥᱟᱶᱛᱮ ᱟᱵᱚᱨᱮᱱ ᱡᱟᱦᱟᱸᱭ ᱢᱟᱹᱡᱷᱤ ᱯᱟᱨᱟᱱᱤᱠ ᱠᱟᱱᱟ ᱠᱚ, ᱩᱱᱠᱩ ᱦᱚᱸ ᱱᱚᱣᱟ ᱠᱚ ᱵᱟᱠᱚ ᱵᱟᱨᱚᱱᱮᱫ ᱛᱟᱵᱚᱱᱟ᱾ ᱩᱱᱠᱩ ᱠᱚ ᱦᱚᱲ ᱡᱟᱦᱟᱸᱭ ᱱᱚᱝᱠᱟ ᱠᱚ ᱵᱷᱩᱞᱮᱫ ᱠᱚ ᱛᱟᱵᱚᱱᱟ, ᱩᱱᱠᱩ ᱠᱚ ᱪᱮᱫ ᱦᱚᱸ ᱵᱟᱠᱚ ᱢᱮᱛᱟ ᱠᱚ ᱠᱟᱱᱟ᱾ ᱟᱨ ᱢᱤᱫ ᱵᱟᱨ ᱴᱷᱮᱱ ᱢᱟ ᱱᱚᱝᱠᱟ ᱦᱚᱸ ᱧᱮᱞᱚᱜ ᱠᱟᱱᱟ ᱡᱮ ᱢᱟᱹᱡᱷᱤ ᱦᱚᱸ ᱩᱱᱤ ᱚᱱᱮ ᱮᱱᱮᱡ ᱮ ᱫᱷᱩᱨᱟᱹᱣ ᱠᱟᱱᱟ, ᱱᱟᱭᱠᱮ ᱦᱚᱸ ᱮᱱᱮᱡ ᱮ ᱫᱷᱩᱨᱟᱹᱣ ᱠᱟᱱᱟ, ᱥᱮ ᱟᱨᱦᱚᱸ ᱚᱱᱠᱟ ᱠᱚ ᱡᱟᱦᱟᱸ ᱟᱛᱳ ᱨᱮᱱ ᱦᱚᱲ ᱠᱟᱱᱟ ᱠᱚ, ᱩᱱᱠᱩ ᱦᱚᱸ ᱟᱠᱚᱣᱟᱜ ᱢᱟᱱᱮ ᱢᱟᱱ ᱥᱚᱱᱢᱟᱱ ᱫᱤᱥᱟᱹ ᱵᱟᱠᱚ ᱫᱚᱦᱚᱭᱮᱫᱼᱟ᱾ ᱩᱱᱠᱩ ᱠᱚ ᱦᱟᱺᱰᱤ ᱯᱟᱹᱨᱣᱟᱹ ᱛᱮᱠᱚ ᱵᱩᱞᱩᱜ ᱠᱟᱱᱟ ᱟᱨ ᱩᱱᱠᱩ ᱦᱚᱸ ᱚᱸᱰᱮ ᱠᱚ ᱮᱱᱮᱡ ᱠᱟᱱᱟ, ᱩᱱᱠᱩ ᱦᱚᱸ ᱚᱸᱰᱮ ᱠᱚ ᱪᱟᱞᱟᱜ ᱠᱟᱱᱟ, ᱩᱱᱠᱩ ᱢᱟᱱᱮ ᱱᱟᱥᱮᱱᱟᱜ ᱠᱚ ᱮᱱᱮᱡ ᱠᱟᱱᱟ, ᱢᱟᱱᱮ ᱩᱱᱠᱩ ᱢᱳᱴᱤᱵᱷᱮᱥᱚᱱᱮᱫ ᱠᱚ ᱞᱮᱠᱟ ᱠᱚ ᱡᱮ ᱟᱯᱮ ᱱᱚᱣᱟ ᱮᱱᱮᱡ ᱯᱮ, ᱟᱹᱰᱤ ᱵᱮᱥ ᱜᱮᱭᱟ, ᱢᱟᱱᱮ ᱨᱟᱹᱥᱠᱟᱹᱭ ᱯᱮ᱾ ᱢᱮᱱᱠᱷᱟᱱ ᱨᱟᱹᱥᱠᱟᱹ ᱢᱟ ᱨᱟᱹᱥᱠᱟᱹ ᱜᱮ, ᱢᱮᱱᱠᱷᱟᱱ ᱱᱚᱜᱼᱚ ᱱᱚᱝᱠᱟ ᱨᱟᱹᱥᱠᱟᱹ, ᱡᱟᱦᱟᱸ ᱫᱚ ᱩᱱᱠᱤᱱ ᱠᱤᱱ ᱮᱱᱮᱡ ᱠᱟᱱᱟ, ᱡᱟᱦᱟᱸ ᱫᱚ ᱩᱱᱤ ᱜᱷᱚᱲᱟᱣ ᱠᱟᱫᱮᱭᱟ, ᱩᱱᱤ ᱥᱟᱹᱲᱤ ᱵᱟᱸᱫᱮ ᱟᱠᱟᱫ ᱟᱨ ᱚᱱᱠᱟᱭ ᱜᱷᱚᱲᱟᱣ ᱠᱟᱫᱮᱭᱟ, ᱢᱟᱱᱮ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱡᱮ ᱱᱚᱝᱠᱟ ᱫᱚ ᱵᱟᱝ ᱮᱱᱮᱡ ᱞᱟᱹᱠᱛᱤ ᱠᱟᱱᱟ ᱟᱨ ᱱᱚᱝᱠᱟ ᱫᱚ ᱵᱟᱝ ᱞᱟᱹᱠᱛᱤ ᱠᱟᱱᱟ᱾ ᱚᱸᱰᱮ ᱡᱟᱦᱟᱸᱭ ᱠᱚ ᱛᱟᱦᱮᱸ ᱠᱟᱱᱟ, ᱩᱱᱠᱩ ᱞᱟᱹᱜᱤᱫ ᱦᱚᱸ ᱟᱹᱰᱤ ᱢᱟᱨᱟᱝ ᱞᱟᱡᱟᱣ ᱯᱟᱲᱟ ᱨᱮᱱᱟᱜ ᱠᱟᱛᱷᱟ ᱡᱮ ᱚᱸᱰᱮ ᱩᱱᱠᱤᱱ ᱯᱮ ᱧᱮᱞᱮᱫ ᱠᱤᱱᱟ, ᱚᱱᱠᱟ ᱠᱤᱱ ᱮᱱᱮᱡ ᱠᱟᱱᱟ, ᱩᱱᱠᱤᱱ ᱫᱚ ᱢᱟᱱᱟ ᱞᱟᱹᱠᱛᱤ ᱠᱟᱱᱟ ᱡᱮ ᱚᱱᱠᱟᱭ ᱜᱷᱚᱲᱟ ᱵᱟᱲᱟᱭᱮᱫᱮ ᱠᱟᱱᱟ᱾ ᱛᱤᱱᱟᱹᱜ ᱞᱟᱡᱟᱣ ᱯᱟᱲᱟ ᱨᱮᱱᱟᱜ ᱠᱟᱛᱷᱟ, ᱢᱤᱫᱴᱮᱱ ᱟᱭᱳ ᱦᱚᱲᱮ ᱜᱷᱚᱲᱟ ᱵᱟᱲᱟᱭᱮᱫᱮ ᱠᱟᱱᱟ, ᱩᱱᱤ ᱟᱭᱳ ᱦᱚᱲ ᱦᱚᱸ ᱞᱟᱡᱟᱣ ᱯᱟᱲᱟᱜ ᱞᱟᱹᱠᱛᱤ ᱠᱟᱱᱟ, ᱩᱱᱤ ᱵᱟᱵᱟ ᱦᱚᱲ ᱦᱚᱸ ᱞᱟᱡᱟᱣ ᱯᱟᱲᱟᱜ ᱞᱟᱹᱠᱛᱤ ᱠᱟᱱᱟ ᱡᱮ ᱚᱠᱟ ᱞᱮᱠᱟᱭ ᱜᱷᱚᱲᱟ ᱵᱟᱲᱟᱭᱮᱫᱮ ᱠᱟᱱᱟ᱾ ᱟᱵᱚ ᱡᱟᱦᱟᱸ ᱥᱮᱫ ᱵᱚᱱ ᱪᱟᱞᱟᱜ ᱛᱟᱦᱮᱱᱟ, ᱢᱚᱴᱚᱨ ᱥᱟᱭᱠᱮᱞ ᱛᱮᱵᱚᱱ ᱪᱟᱞᱟᱜ ᱛᱟᱦᱮᱱᱟ, ᱚᱱᱠᱟ ᱟᱭᱳ ᱦᱚᱲ ᱵᱟᱠᱚ ᱫᱮᱡᱚᱜ ᱛᱟᱦᱮᱱᱟ, ᱚᱱᱠᱟ ᱢᱟᱱᱮ ᱪᱟᱝᱲᱟ ᱠᱟᱛᱮ ᱚᱱᱠᱟ ᱵᱟᱠᱚ ᱫᱮᱡᱚᱜ ᱛᱟᱦᱮᱱᱟ, ᱚᱱᱠᱟ ᱫᱚ ᱵᱟᱠᱚ ᱫᱮᱡᱚᱜ ᱛᱟᱦᱮᱱᱟ᱾ ᱫᱮᱡ ᱦᱚᱸ ᱵᱟᱠᱚ ᱫᱮᱡᱚᱜᱼᱟ, ᱩᱱᱠᱩ ᱱᱟᱝᱠᱟ ᱛᱮᱜᱮ ᱠᱚ ᱫᱮᱡᱚᱜᱼᱟ, ᱢᱤᱫ ᱥᱮᱫ ᱞᱮᱠᱟ ᱛᱮᱜᱮ ᱠᱚ ᱫᱮᱡᱚᱜᱼᱟ, ᱚᱱᱟ ᱢᱚᱴᱚᱨ ᱥᱟᱭᱠᱮᱞ ᱦᱚᱸ ᱢᱤᱫ ᱥᱮᱫ ᱞᱮᱠᱟ ᱛᱮᱠᱚ ᱫᱮᱡᱚᱜᱼᱟ᱾ ᱟᱨ ᱱᱚᱣᱟ ᱢᱟ ᱩᱱᱤ ᱢᱟ ᱜᱷᱚᱲᱟᱣ ᱠᱟᱫᱮ, ᱩᱱᱤ ᱜᱷᱚᱲᱟᱣ ᱠᱟᱫᱮ, ᱩᱱᱤ ᱥᱟᱹᱲᱤ ᱵᱟᱸᱫᱮ ᱠᱟᱫᱟ ᱟᱨ ᱚᱱᱠᱟᱭ ᱜᱷᱚᱲᱟ ᱠᱟᱛᱮ ᱮᱱᱮᱡ ᱤᱫᱤ ᱠᱟᱱᱟ, ᱫᱚᱱ ᱵᱟᱲᱟᱭᱮᱫᱟᱭ᱾ ᱦᱮᱸ, ᱛᱚ ᱱᱚᱣᱟ ᱫᱚ ᱮᱠᱫᱚᱢ ᱜᱮ ᱵᱟᱝ ᱵᱮᱥᱚᱜ ᱠᱟᱱᱟ᱾ ᱤᱧ ᱫᱚᱧ ᱢᱮᱱᱮᱫ ᱛᱟᱵᱚᱱᱟ ᱮᱠᱫᱚᱢ ᱜᱮ ᱵᱟᱝ ᱵᱮᱥᱚᱜ ᱠᱟᱱᱟ᱾ ᱛᱚ ᱚᱱᱟ ᱤᱭᱟᱹᱛᱮ ᱡᱟᱦᱟᱸᱭ ᱜᱮ ᱚᱱᱟ ᱥᱩᱨ ᱨᱮᱱ ᱠᱟᱱ ᱛᱟᱵᱚᱱᱟᱯᱮ, ᱤᱧ ᱢᱟ ᱵᱟᱹᱧ ᱵᱟᱲᱟᱭᱟ ᱦᱟᱸᱜ ᱱᱚᱣᱟ ᱚᱠᱟ ᱟᱹᱛᱩ ᱨᱮᱱᱟᱜ ᱠᱟᱱᱟ, ᱠᱷᱟᱹᱞᱤ ᱵᱷᱤᱰᱤᱭᱳ ᱵᱷᱟᱭᱨᱟᱞ ᱟᱠᱟᱱᱟ ᱚᱱᱟ ᱠᱷᱟᱹᱛᱤᱨ ᱛᱮᱜᱮᱧ ᱢᱮᱱᱮᱫ ᱛᱟᱵᱚᱱᱟ᱾ ᱚᱠᱟ ᱟᱹᱛᱩ ᱨᱮᱱᱟᱜ ᱠᱟᱱᱟ, ᱚᱠᱟ ᱡᱮᱞᱟ ᱨᱮᱱᱟᱜ ᱠᱟᱱᱟ, ᱚᱱᱟ ᱪᱮᱫ ᱦᱚᱸ ᱵᱟᱹᱧ ᱵᱟᱲᱟᱭᱟ᱾ ᱛᱚ ᱡᱟᱦᱟᱸᱭ ᱡᱩᱫᱤ ᱯᱮ ᱵᱟᱲᱟᱭ ᱛᱟᱵᱚᱱᱟ ᱡᱮ ᱱᱚᱣᱟ ᱚᱠᱟ ᱨᱮᱱᱟᱜ ᱠᱟᱱᱟ, ᱱᱚᱝᱠᱟ ᱚᱠᱟ ᱨᱮᱠᱚ ᱮᱱᱮᱡ ᱟᱠᱟᱱᱟ, ᱚᱠᱟ ᱠᱷᱚᱱ ᱱᱚᱣᱟ ᱵᱷᱤᱰᱤᱭᱳ ᱵᱷᱟᱭᱨᱟᱞ ᱟᱠᱟᱱᱟ, ᱚᱠᱟ ᱟᱹᱛᱩ ᱨᱮᱱᱟᱜ ᱠᱟᱱᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱩᱱᱠᱩ ᱚᱸᱰᱮᱱ ᱠᱚ ᱢᱟᱹᱡᱷᱤ ᱯᱟᱨᱟᱱᱤᱠ ᱦᱚᱸ ᱚᱸᱰᱮᱱ ᱠᱚ ᱢᱮᱛᱟ ᱠᱚ ᱛᱟᱵᱚᱱ ᱯᱮ ᱡᱮ ᱱᱚᱣᱟ ᱡᱟᱦᱟᱸᱭ ᱠᱤᱱ ᱱᱚᱝᱠᱟ ᱠᱤᱱ ᱵᱷᱩᱞ ᱠᱮᱜᱼᱟ, ᱩᱱᱠᱤᱱ ᱪᱮᱛᱟᱱ ᱨᱮᱫᱚ ᱠᱟᱨᱣᱟᱭ ᱦᱩᱭᱩᱜ ᱞᱟᱹᱠᱛᱤ ᱠᱟᱱᱟ᱾ ᱚᱸᱰᱮ ᱡᱟᱦᱟᱸᱭ ᱠᱚ ᱛᱟᱦᱮᱸ ᱠᱟᱱᱟ ᱩᱱᱠᱩ ᱡᱚᱛᱚ ᱦᱚᱲ ᱪᱮᱛᱟᱱ ᱨᱮ ᱠᱟᱨᱣᱟᱭ ᱦᱩᱭᱩᱜ ᱞᱟᱹᱠᱛᱤ ᱠᱟᱱᱟ, ᱡᱟᱦᱟᱸᱭ ᱠᱚ ᱚᱸᱰᱮ ᱪᱮᱫ ᱦᱚᱸ ᱵᱟᱠᱚ ᱢᱮᱱᱮᱫ ᱛᱟᱦᱮᱱᱟ, ᱨᱟᱹᱥᱠᱟᱹ ᱠᱷᱟᱹᱞᱤ ᱠᱚ ᱦᱟᱛᱟᱣᱮᱫ ᱛᱟᱦᱮᱱᱟ᱾ ᱪᱮᱫᱟᱜ ᱥᱮ ᱱᱚᱝᱠᱟ ᱡᱩᱫᱤ ᱠᱚ ᱮᱱᱮᱡ ᱛᱟᱵᱚᱱᱟ ᱥᱮ, ᱟᱨ ᱪᱮᱫ ᱦᱚᱸ ᱡᱩᱫᱤ ᱩᱱᱠᱩ ᱵᱟᱵᱚᱱ ᱢᱮᱛᱟ ᱠᱚᱣᱟ, ᱟᱜᱟᱢ ᱫᱤᱱ ᱨᱮ ᱪᱮᱫ ᱪᱚ ᱪᱤᱠᱟᱹᱜᱼᱟ? ᱱᱤᱛ ᱢᱟ ᱚᱱᱠᱟ ᱠᱚ ᱥᱴᱮᱯ ᱠᱚ ᱦᱟᱛᱟᱣ ᱠᱮᱜᱼᱟ, ᱚᱱᱠᱟ ᱩᱱᱠᱤᱱ ᱮᱱᱮᱡ ᱮᱱᱟ ᱩᱱᱤ ᱜᱷᱚᱲᱟ ᱠᱟᱛᱮ, ᱛᱟᱭᱚᱢ ᱛᱮ ᱪᱮᱫ ᱞᱮᱠᱟ ᱦᱟᱸᱜ ᱠᱚ ᱮᱱᱮᱡᱼᱟ? ᱟᱹᱰᱤ ᱟᱹᱰᱤ ᱵᱟᱹᱲᱤᱡ ᱵᱟᱹᱲᱤᱡ ᱱᱚᱝᱠᱟ ᱵᱷᱳᱡᱽᱯᱩᱨᱤ ᱨᱮᱦᱚᱸ ᱟᱹᱰᱤ ᱵᱟᱹᱲᱤᱡ ᱵᱟᱹᱲᱤᱡ ᱢᱮᱱᱟᱜ ᱜᱮᱭᱟ, ᱤᱧ ᱧᱮᱞ ᱟᱠᱟᱫ ᱜᱮᱭᱟ ᱡᱮ ᱟᱹᱰᱤ ᱵᱟᱹᱲᱤᱡ ᱵᱟᱹᱲᱤᱡ ᱥᱴᱮᱯ ᱚᱱᱟ ᱠᱚ ᱵᱮᱱᱟᱣ ᱛᱟᱦᱮᱱᱟ, ᱡᱮ ᱚᱱᱟ ᱧᱮᱞ ᱠᱟᱛᱮ ᱟᱢ ᱞᱟᱡᱟᱣ ᱯᱟᱲᱟ ᱜᱮᱢ ᱵᱩᱡᱷᱟᱹᱣᱟ᱾ ᱥᱟᱱᱛᱟᱞᱤ ᱨᱮᱦᱚᱸ ᱠᱚ ᱵᱮᱱᱟᱣ ᱟᱠᱟᱫᱼᱟ ᱢᱤᱫ ᱵᱟᱨ, ᱢᱮᱱᱠᱷᱟᱱ ᱱᱚᱝᱠᱟ ᱫᱚ ᱥᱴᱮᱯ ᱵᱟᱝ ᱵᱮᱱᱟᱣ ᱞᱟᱹᱠᱛᱤ ᱠᱟᱱᱟ᱾ ᱡᱟᱦᱟᱸᱭ ᱠᱳᱨᱤᱭᱳᱜᱨᱟᱯᱷᱟᱨ ᱠᱟᱱᱟ ᱠᱚ, ᱩᱱᱠᱩ ᱠᱚᱴᱷᱮᱱ ᱦᱚᱸ ᱤᱧᱟᱹᱜ ᱢᱮᱱᱟᱜᱼᱟ, ᱟᱨᱫᱟᱥ ᱢᱮᱱᱟᱜᱼᱟ ᱡᱮ ᱚᱱᱠᱟᱱ ᱥᱴᱮᱯ ᱫᱚ ᱟᱞᱚᱯᱮ ᱵᱮᱱᱟᱣ ᱛᱟᱵᱚᱱᱟ ᱡᱟᱦᱟᱸᱛᱮ ᱟᱵᱚ ᱥᱚᱢᱟᱡᱽ ᱮ ᱞᱟᱯᱟ ᱞᱩᱸᱰᱟᱹᱜᱼᱟ, ᱟᱵᱚ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱠᱟᱱᱟ ᱚᱱᱟ, ᱚᱱᱟ ᱥᱟᱶᱛᱮ ᱡᱟᱦᱟᱸᱛᱮ ᱟᱵᱚ ᱥᱚᱢᱟᱡᱽ ᱨᱮᱱ ᱦᱚᱲ ᱞᱟᱸᱫᱟ ᱠᱚ ᱢᱟᱱᱮ ᱞᱟᱡᱟᱣ ᱯᱟᱲᱟ ᱠᱚ ᱵᱩᱡᱷᱟᱹᱣᱟ, ᱡᱟᱦᱟᱸ ᱢᱟᱱᱮ ᱧᱮᱞ, ᱢᱟᱱᱮ ᱵᱟᱢ ᱧᱮᱞ ᱫᱟᱲᱮᱭᱟᱜᱼᱟ᱾ ᱟᱹᱰᱤ ᱵᱟᱹᱲᱤᱡ ᱵᱟᱹᱲᱤᱡ ᱢᱟᱱᱮ ᱥᱴᱮᱯ ᱠᱚ ᱵᱮᱱᱟᱣ ᱟᱠᱟᱫ ᱛᱟᱵᱚᱱᱟ, ᱰᱟᱱᱥ ᱨᱮᱱᱟᱜ ᱥᱴᱮᱯ᱾ ᱟᱵᱚ ᱥᱟᱱᱛᱟᱞᱤ ᱨᱮᱦᱚᱸ ᱚᱱᱠᱟ, ᱥᱟᱱᱛᱟᱞᱤ ᱮᱞᱵᱟᱢ ᱠᱚᱨᱮ ᱦᱚᱸ ᱢᱤᱫ ᱵᱟᱨᱤᱧ ᱧᱮᱞ ᱠᱮᱜᱼᱟ, ᱦᱤᱨᱳ ᱦᱤᱨᱳᱭᱤᱱ ᱱᱤᱝᱠᱟ ᱠᱚ ᱰᱟᱱᱥ ᱠᱟᱜᱼᱟ ᱡᱮ ᱚᱱᱟ ᱧᱮᱞ ᱠᱟᱛᱮ ᱟᱹᱰᱤ ᱜᱮ ᱞᱟᱡᱟᱣ ᱯᱟᱲᱟᱢ ᱵᱩᱡᱷᱟᱹᱣᱟ, ᱟᱹᱰᱤ ᱜᱮ ᱞᱟᱡᱟᱣ ᱯᱟᱲᱟ᱾ ᱡᱮ ᱟᱢ ᱡᱩᱫᱤᱢ ᱧᱮᱞᱮᱜᱼᱟ ᱚᱸᱰᱮ ᱵᱚᱭᱦᱟ ᱦᱚᱸ ᱡᱩᱫᱤ ᱥᱚᱸᱜᱮ ᱛᱮᱢ ᱧᱮᱞᱮᱜᱼᱟ ᱥᱮ ᱟᱢ ᱦᱟᱲᱟᱢ ᱵᱩᱲᱦᱤ ᱦᱚᱸ ᱡᱩᱫᱤ ᱥᱚᱸᱜᱮ ᱛᱮᱢ ᱧᱮᱞᱮᱜᱼᱟ, ᱚᱱᱟ ᱧᱮᱞ ᱛᱮ ᱞᱟᱡᱟᱣ ᱯᱟᱲᱟ ᱜᱮᱢ ᱵᱩᱡᱷᱟᱹᱣᱟ᱾ ᱛᱚ ᱚᱱᱠᱟᱱᱟᱜ ᱥᱴᱮᱯ ᱫᱚ ᱟᱞᱚᱯᱮ ᱵᱮᱱᱟᱣ ᱛᱟᱵᱚᱱᱟ, ᱢᱚᱡᱽ ᱥᱴᱮᱯ ᱛᱮ, ᱵᱮᱥ ᱥᱴᱮᱯ ᱛᱮ ᱰᱟᱱᱥ ᱛᱮᱦᱚᱸ ᱨᱟᱹᱥᱠᱟᱹ ᱵᱩᱡᱷᱟᱹᱜ ᱜᱮᱭᱟ᱾ ᱟᱨ ᱡᱚᱠᱷᱚᱱ ᱵᱮᱥ ᱥᱴᱮᱯ ᱛᱮᱦᱚᱸ ᱡᱚᱠᱷᱚᱱ ᱨᱟᱹᱥᱠᱟᱹ ᱵᱩᱡᱷᱟᱹᱜᱼᱟ, ᱛᱚ ᱚᱱᱠᱟᱱᱟᱜ ᱥᱴᱮᱯ ᱵᱮᱱᱟᱣ ᱨᱮᱱᱟᱜ ᱪᱮᱫ ᱫᱚᱨᱠᱟᱨ? ᱚᱱᱠᱟ ᱞᱟᱡᱟᱣ ᱯᱟᱲᱟ ᱥᱴᱮᱯ ᱵᱮᱱᱟᱣ ᱨᱮᱱᱟᱜ ᱪᱮᱫ ᱫᱚᱨᱠᱟᱨ? ᱟᱨ ᱱᱚᱣᱟ ᱢᱟ ᱡᱟᱦᱟᱸ ᱱᱩᱠᱤᱱ ᱠᱤᱱ ᱮᱱᱮᱡ ᱮᱱᱟ ᱠᱤᱱ, ᱡᱟᱦᱟᱸ ᱜᱷᱚᱲᱟ ᱠᱟᱛᱮ, ᱢᱟᱱᱮ ᱱᱚᱝᱠᱟᱭ ᱦᱤᱞᱟᱹᱣ ᱵᱟᱲᱟᱭᱮᱫᱮ ᱠᱟᱱᱟ, ᱚᱱᱟ ᱢᱟ ᱟᱨᱦᱚᱸ ᱠᱷᱟᱨᱟᱯ ᱮᱠᱫᱚᱢ᱾ ᱱᱚᱣᱟ ᱢᱟ ᱡᱟᱦᱟᱱ ᱯᱷᱤᱞᱢ ᱠᱚᱨᱮ ᱦᱚᱸ ᱵᱟᱹᱱᱩᱜᱼᱟ, ᱪᱮᱫ ᱠᱷᱟᱡ ᱪᱮᱫ ᱨᱮᱜᱮ ᱵᱟᱹᱱᱩᱜᱼᱟ᱾ ᱟᱨ ᱱᱚᱜᱼᱚ ᱱᱚᱝᱠᱟ ᱡᱚᱠᱷᱚᱱᱮ, ᱩᱱᱠᱤᱱ ᱠᱤᱱ ᱮᱱᱮᱡ ᱠᱮᱜᱼᱟ ᱠᱤᱱ, ᱛᱚ ᱟᱹᱰᱤ ᱵᱟᱹᱲᱤᱡ᱾ ᱛᱚ ᱱᱚᱣᱟ ᱫᱚ ᱥᱟᱱᱛᱟᱞᱤ ᱯᱷᱤᱞᱢ ᱤᱱᱰᱟᱥᱴᱨᱤ ᱨᱮᱱ ᱡᱟᱦᱟᱸᱭ ᱠᱳᱨᱤᱭᱳᱜᱨᱟᱯᱷᱟᱨ ᱠᱟᱱᱟ ᱯᱮ ᱥᱮ ᱰᱟᱭᱨᱮᱠᱴᱚᱨ ᱠᱟᱱ ᱛᱟᱵᱚᱱᱟ ᱯᱮ ᱥᱮ ᱯᱨᱚᱰᱭᱩᱥᱟᱨ ᱠᱚ ᱠᱟᱱ ᱛᱟᱵᱚᱱ ᱯᱮ, ᱦᱤᱨᱳ ᱦᱤᱨᱳᱭᱤᱱ ᱠᱟᱱ ᱛᱟᱵᱚᱱ ᱯᱮ, ᱟᱯᱮ ᱴᱷᱮᱱ ᱦᱚᱸ ᱠᱟᱹᱡ ᱢᱮᱱᱟᱜ ᱜᱮᱭᱟ᱾ ᱪᱮᱫᱟᱜ ᱥᱮ ᱟᱯᱮ ᱦᱚᱸ ᱱᱤᱝᱠᱟᱱ ᱱᱤᱝᱠᱟᱱ ᱥᱴᱮᱯ ᱯᱮ ᱵᱮᱱᱟᱣ ᱟᱠᱟᱜᱼᱟ ᱡᱮ ᱩᱱᱠᱤᱱ ᱦᱚᱲ ᱦᱚᱸᱠᱤᱱ ᱢᱮᱱ ᱫᱟᱲᱮᱭᱟᱜᱼᱟ ᱥᱮ ᱮᱴᱟᱜ ᱦᱚᱲ ᱠᱚ ᱢᱮᱱ ᱫᱟᱲᱮᱭᱟᱜᱼᱟ, ᱡᱚᱠᱷᱚᱱ ᱩᱱᱠᱩ ᱠᱚ ᱵᱟᱯᱮ ᱢᱟᱱᱟ ᱞᱮᱫ ᱠᱚᱣᱟ, ᱚᱱᱠᱟ ᱚᱱᱠᱟᱱ ᱥᱴᱮᱯ ᱠᱚ ᱵᱮᱱᱟᱣ ᱠᱮᱜᱼᱟ, ᱚᱱᱠᱟ ᱚᱱᱠᱟ ᱠᱚ ᱮᱱᱮᱡ ᱠᱟᱱ ᱛᱟᱵᱚᱱᱟ, ᱛᱚ ᱟᱞᱮ ᱪᱮᱫ ᱞᱮᱠᱟ ᱠᱟᱛᱮ ᱯᱮ ᱢᱮᱛᱟ ᱞᱮ ᱠᱟᱱᱟ? ᱟᱞᱮ ᱡᱟᱦᱟᱸ ᱞᱮᱠᱟ ᱜᱮᱞᱮ ᱮᱱᱮᱡ ᱫᱟᱲᱮᱭᱟᱜᱼᱟ᱾ ᱛᱚ ᱚᱱᱟ ᱤᱭᱟᱹᱛᱮ ᱟᱯᱮ ᱠᱚᱦᱚᱸ ᱠᱟᱹᱡ ᱵᱟᱨᱚᱱ ᱨᱮ ᱛᱟᱦᱮᱱ ᱛᱟᱵᱚᱱ ᱯᱮ, ᱠᱟᱹᱡ ᱟᱴᱚᱠ ᱠᱟᱛᱮ ᱛᱟᱦᱮᱱ ᱛᱟᱵᱚᱱ ᱯᱮ᱾ ᱚᱱᱠᱟᱱᱟᱜ ᱥᱴᱮᱯ ᱫᱚ ᱟᱞᱚᱯᱮ ᱵᱮᱱᱟᱣ ᱛᱟᱵᱚᱱᱟ ᱥᱮ ᱚᱱᱠᱟ ᱰᱟᱱᱥ ᱠᱚᱫᱚ ᱟᱞᱚᱯᱮ ᱪᱮᱫ ᱟᱠᱚ ᱛᱟᱵᱚᱱᱟ᱾ ᱛᱚ ᱴᱷᱤᱠ ᱜᱮᱭᱟ, ᱱᱤᱭᱟᱹ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱛᱚ ᱤᱧ ᱵᱟᱹᱧ ᱵᱟᱲᱟᱭ ᱠᱟᱱ ᱛᱟᱵᱚᱱᱟ ᱦᱟᱸᱜ ᱚᱱᱟ ᱚᱠᱟ ᱨᱮᱱᱟᱜ ᱵᱷᱤᱰᱤᱭᱳ ᱠᱟᱱᱟ᱾ ᱛᱚ ᱡᱟᱦᱟᱸᱭ ᱠᱚ ᱡᱩᱫᱤ ᱯᱮ ᱵᱟᱲᱟᱭ ᱛᱟᱵᱚᱱᱟ ᱚᱠᱟ ᱠᱷᱚᱱ ᱵᱷᱟᱭᱨᱟᱞ ᱠᱟᱱᱟ, ᱛᱚ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱩᱱᱠᱩ ᱫᱷᱟᱹᱵᱤᱡ ᱱᱚᱣᱟ ᱵᱷᱤᱰᱤᱭᱳ ᱥᱮᱴᱮᱨ ᱨᱮᱱᱟᱜ ᱠᱩᱨᱩᱢᱩᱴᱩᱭ ᱛᱟᱵᱚᱱ ᱯᱮ, ᱡᱟᱦᱟᱸᱭ ᱱᱚᱝᱠᱟ ᱠᱚ ᱮᱱᱮᱡ ᱠᱟᱱᱟ, ᱡᱮᱢᱚᱱ ᱫᱚᱦᱲᱟ ᱫᱚ ᱱᱚᱝᱠᱟ ᱟᱵᱚ ᱥᱚᱢᱟᱡᱽ ᱨᱮᱱ ᱚᱠᱚᱭ ᱦᱚᱲ ᱜᱮ ᱱᱚᱝᱠᱟ ᱵᱟᱠᱚ ᱮᱱᱮᱡ, ᱟᱨ ᱟᱵᱚᱣᱟᱜ ᱡᱟᱦᱟᱸ ᱟᱹᱨᱤᱪᱟᱹᱞᱤ ᱠᱟᱱᱟ ᱚᱱᱟ ᱡᱮᱢᱚᱱ ᱱᱚᱝᱠᱟ ᱵᱟᱧᱪᱟᱣ ᱛᱟᱦᱮᱱ ᱛᱟᱵᱚᱱ, ᱢᱟᱱᱮ ᱵᱟᱹᱲᱤᱡᱚᱜ ᱵᱟᱝ ᱵᱟᱹᱲᱤᱡᱚᱜ ᱛᱟᱵᱚᱱ, ᱡᱮᱢᱚᱱ ᱟᱵᱚᱣᱟᱜ ᱡᱟᱦᱟᱸ ᱢᱟᱱ ᱥᱚᱢᱢᱟᱱ ᱠᱟᱱᱟ ᱚᱱᱟ ᱡᱮᱢᱚᱱ ᱵᱟᱝ ᱵᱟᱹᱲᱤᱡᱚᱜ ᱛᱟᱵᱚᱱᱟ᱾ ᱤᱱᱠᱟ ᱢᱟ ᱦᱟᱸᱜ ᱰᱤᱡᱮ ᱨᱮ ᱮᱱᱮᱡᱚᱜ ᱢᱟ ᱤᱧ ᱢᱟ ᱩᱱᱟᱹᱜ ᱢᱟ ᱵᱟᱹᱧ ᱠᱩᱥᱤᱭᱟᱜᱼᱟ ᱦᱟᱸᱜ᱾ ᱟᱨ ᱡᱮᱢᱚᱱ ᱵᱷᱳᱡᱽᱯᱩᱨᱤ ᱮᱱᱮᱡ ᱥᱮᱨᱮᱧ ᱠᱚᱨᱮ ᱠᱚ ᱮᱱᱮᱡ ᱠᱟᱱᱟ, ᱟᱨᱦᱚᱸ ᱵᱟᱹᱲᱤᱡ ᱵᱟᱹᱲᱤᱡ ᱥᱮᱨᱮᱧ ᱠᱚᱨᱮ ᱠᱚ ᱮᱱᱮᱡ ᱠᱟᱱᱟ, ᱚᱱᱟ ᱠᱚᱢᱟ ᱤᱧ ᱢᱟ ᱵᱟᱹᱧ ᱠᱩᱥᱤᱭᱟᱜᱼᱟ ᱦᱟᱸᱜ᱾ ᱢᱮᱱᱠᱷᱟᱱ ᱮᱱᱛᱮ ᱨᱮᱦᱚᱸ ᱡᱩᱫᱤ ᱨᱟᱹᱥᱠᱟᱹ ᱢᱮᱱ ᱛᱮᱦᱚᱸ ᱡᱩᱫᱤ ᱵᱚᱱ ᱮᱱᱮᱡᱚᱜ ᱠᱟᱱᱟ, ᱛᱚ ᱵᱷᱟᱹᱜᱤ ᱵᱷᱟᱹᱜᱤ ᱥᱮᱨᱮᱧ ᱨᱮᱵᱚᱱ ᱮᱱᱮᱡᱚᱜ ᱢᱟ, ᱚᱱᱟ ᱵᱟᱹᱲᱤᱡ ᱥᱮᱨᱮᱧ ᱨᱮᱫᱚ ᱵᱟᱵᱚᱱ ᱮᱱᱮᱡᱚᱜ ᱢᱟ᱾ ᱛᱚ ᱴᱷᱤᱠ ᱜᱮᱭᱟ, ᱟᱯᱮ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱽ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱱᱚᱣᱟ ᱵᱷᱤᱰᱤᱭᱳ ᱟᱹᱰᱤ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱩᱱᱠᱩ ᱫᱷᱟᱹᱵᱤᱡ ᱥᱮᱴᱮᱨᱚᱜ ᱢᱟ᱾ ᱥᱟᱱᱟᱢ ᱠᱚ ᱡᱚᱦᱟᱨ᱾